ᱞᱟᱜᱟᱣ ᱞᱮᱜᱮ ᱥᱮ ᱜᱟᱞᱢᱟᱨᱟᱣ ᱞᱮᱱ ᱜᱮ᱾ ᱪᱮᱫ ᱮ ᱪᱤᱠᱟᱹᱭᱮᱫᱟᱭ? ᱦᱮᱞᱳ᱾ ᱦᱮᱸ, ᱢᱚᱡᱽ ᱵᱟᱲᱟ ᱜᱮ? ᱚ, ᱦᱮᱸ, ᱤᱧ ᱦᱚᱸ ᱢᱚᱡᱽ ᱵᱟᱲᱟ ᱜᱮ ᱢᱤᱱᱟᱹᱧᱟ᱾ ᱨᱳᱡᱽ ᱦᱤᱞᱳᱜ ᱮᱢ ᱢᱤᱛᱟᱹᱧ ᱠᱟᱱᱟ, "ᱤᱫᱤ ᱢᱤᱭᱟᱹᱧ, ᱤᱫᱤ ᱢᱤᱭᱟᱹᱧ", ᱟᱫᱚ ᱛᱤᱥᱮᱢ ᱤᱫᱤᱭᱤᱧᱟ? ᱜᱟᱯᱟ? ᱚ, ᱦᱮᱸ ᱛᱚᱵᱮ, ᱤᱧ ᱢᱟᱧ ᱢᱮᱱᱮᱫ ᱠᱟᱱ ᱛᱟᱦᱮᱸᱫ ᱛᱤᱦᱤᱧ ᱜᱮᱞᱟᱝ ᱟᱺᱜᱤᱨ ᱠᱚᱜᱼᱟ, ᱵᱷᱟᱜᱮ ᱤᱧ ᱜᱚ ᱛᱟᱹᱠᱤᱱ ᱵᱟᱹᱱᱩᱜ ᱠᱤᱱᱟᱹ᱾ ᱦᱤᱡᱩᱜ ᱟᱢ ᱛᱚᱵᱮ? ᱤᱫᱤᱧᱟᱹᱭᱮᱢ? ᱥᱟᱹᱨᱤ ᱜᱮ? ᱦᱮᱸ ᱛᱚᱵᱮ, ᱦᱮᱸ, ᱦᱤᱡᱩᱜ ᱢᱮ ᱛᱚᱵᱮ᱾ ᱛᱤᱦᱤᱧ ᱜᱮ ᱯᱷᱟᱸᱠ ᱫᱚ ᱢᱮᱱᱟᱜᱼᱟ, ᱤᱧ ᱜᱚ ᱵᱟᱵᱟ ᱵᱟᱹᱱᱩᱜ ᱠᱤᱱᱟᱹ, ᱚᱠᱟ ᱥᱮᱫ ᱪᱚᱠᱤᱱ ᱪᱟᱞᱟᱣ ᱠᱟᱱᱟ, ᱤᱱᱟᱹ ᱯᱷᱟᱸᱠ ᱨᱮᱞᱟᱝ ᱫᱟᱹᱲ ᱠᱮᱭᱟ᱾ ᱦᱤᱡᱩᱜ ᱟᱢ ᱛᱚᱵᱮ? ᱴᱷᱤᱠ ᱜᱮᱭᱟ ᱛᱚᱵᱮ, ᱦᱳᱭ᱾ ᱦᱮᱸ ᱢᱟ ᱛᱚᱵᱮ, ᱦᱮᱸ᱾ ᱞᱚᱜᱚᱱᱤᱧ ᱥᱟᱯᱲᱟᱣ ᱦᱟᱛᱟᱲᱚᱜ ᱠᱟᱹᱱᱟᱹᱧ, ᱦᱳᱭ᱾ ᱠᱚᱞ ᱤᱧᱟᱹᱢ ᱦᱟᱸᱜ᱾ ᱦᱮᱸ ᱢᱟ, ᱫᱚᱦᱚ ᱠᱟᱜ ᱠᱟᱹᱱᱟᱹᱧ ᱛᱚᱵᱮ, ᱦᱮᱸ᱾ ᱟᱨᱮ, ᱱᱚᱣᱟ ᱢᱳᱵᱟᱭᱤᱞ, ᱵᱷᱟᱜᱮ ᱢᱳᱵᱟᱭᱤᱞ ᱤᱧ ᱦᱟᱛᱟᱣ ᱟᱠᱟᱫ᱾ ᱩᱱᱤ ᱠᱩᱲᱤ ᱯᱷᱳᱱ ᱠᱟᱣᱫᱤᱧᱟ᱾ ᱱᱤᱛᱚᱜ ᱫᱚ ᱪᱟᱞᱟᱜ ᱟᱹᱧ᱾ ᱢᱮᱱ ᱠᱟᱣᱫᱤᱧᱟᱭ, "ᱛᱮᱦᱮᱧ ᱜᱮ ᱦᱤᱡᱩᱜ ᱢᱮ, ᱛᱮᱦᱮᱧ ᱫᱚ ᱟᱡ ᱜᱚ ᱵᱟᱵᱟ ᱵᱟᱹᱱᱩᱜ ᱠᱤᱱᱟ᱾" ᱚᱱᱟ ᱛᱚ ᱞᱟᱦᱟ ᱫᱚ ᱤᱧ ᱦᱚᱧ ᱵᱚᱛᱚᱨᱚᱜ ᱠᱟᱱ ᱛᱟᱦᱮᱱᱟ, ᱟᱡ ᱜᱚ ᱵᱟᱵᱟ ᱠᱤᱱ ᱥᱟᱵ ᱛᱤᱭᱳᱜ ᱞᱤᱧ ᱠᱷᱟᱡ ᱠᱩᱢᱵᱽᱲᱩ, ᱫᱟᱞᱮᱧᱟ ᱠᱚ᱾ ᱚᱱᱟᱛᱮ ᱛᱮᱦᱮᱧ ᱫᱚ ᱵᱷᱟᱜᱮ ᱵᱟᱹᱱᱩᱜ ᱠᱤᱱᱟ᱾ ᱟᱹᱞᱤᱧ ᱥᱟᱭᱠᱮᱞ ᱩᱱᱠᱤᱱ ᱯᱷᱟᱸᱠ ᱨᱮᱞᱤᱧ, ᱟᱹᱞᱤᱧ ᱫᱚᱞᱤᱧ ᱫᱟᱹᱲᱟ ᱮᱠᱫᱚᱢ᱾ ᱥᱟᱭᱠᱮᱞ ᱞᱤᱧ ᱫᱮᱡᱮᱭᱟ ᱟᱨ ᱞᱤᱧ ᱢᱚᱦᱰᱟᱜᱼᱟ᱾ ᱴᱷᱤᱠ ᱜᱮᱭᱟ, ᱟᱡ ᱡᱩᱫᱤ ᱩᱱᱟᱹᱜ ᱜᱚᱨᱚᱡᱚᱜ ᱠᱟᱱ ᱠᱷᱟᱡ ᱫᱩᱞᱟᱹᱲ, ᱤᱧ ᱢᱟ ᱢᱤᱫ ᱫᱷᱟᱣ ᱤᱧ ᱞᱟᱜᱟᱣ ᱠᱷᱟᱡ ᱞᱟᱜᱟᱣ ᱜᱮ, ᱟᱨ ᱵᱟᱝᱠᱷᱟᱡ ᱢᱟ ᱵᱟᱹᱧ ᱦᱤᱲᱤᱧ, ᱮᱴᱟᱜ ᱠᱚᱴᱷᱮᱡ ᱜᱤᱧ ᱜᱟᱞᱢᱟᱨᱟᱣᱟ᱾ ᱫᱩᱞᱟᱹᱲ ᱫᱚ ᱩᱱᱤ ᱵᱟᱭ ᱵᱚᱛᱚᱨᱚᱜ ᱠᱷᱟᱡ ᱤᱧ ᱫᱚ ᱪᱮᱫ ᱤᱧ ᱵᱚᱛᱚᱨᱚᱜᱼᱟ? ᱤᱧ ᱫᱚ ᱪᱮᱫ, ᱛᱮᱦᱮᱧ ᱫᱚ ᱵᱟᱹᱧ ᱵᱟᱹᱜᱤᱭᱟ, ᱛᱮᱦᱮᱧ ᱟᱹᱜᱩᱭ ᱜᱮᱭᱟ᱾ ᱵᱟᱦ, ᱢᱳᱵᱟᱭᱤᱞ ᱟᱹᱰᱤ ᱢᱚᱡᱽ, ᱟᱹᱰᱤ ᱵᱷᱟᱜᱮ ᱜᱮᱭᱟ ᱢᱳᱵᱟᱭᱤᱞ ᱫᱚ᱾ ᱢᱳᱵᱟᱭᱤᱞ ᱫᱚ ᱠᱚᱲᱟ ᱦᱚᱲ ᱱᱚᱝᱠᱟ ᱜᱮ ᱫᱚᱦᱚᱭ ᱛᱟᱵᱚᱱ ᱯᱮ, ᱚᱱᱠᱟ ᱠᱩᱲᱤ ᱥᱚᱸᱜᱮ ᱯᱷᱳᱱ ᱛᱮᱯᱮ ᱜᱟᱞᱢᱟᱨᱟᱣ ᱵᱟᱲᱟᱜᱼᱟ᱾ ᱴᱷᱤᱠ ᱜᱮᱭᱟ, ᱪᱟᱞᱟᱜ ᱠᱟᱱᱟ᱾ ᱧᱮᱞ ᱢᱮ, ᱟᱹᱜᱩ ᱢᱟᱢ ᱟᱹᱜᱩ ᱠᱤᱫᱤᱧ, ᱯᱟᱥᱮᱡ ᱚᱲᱟᱜ ᱨᱮ ᱵᱟᱠᱚ ᱵᱚᱞᱚ ᱦᱚᱪᱚ ᱞᱟᱝ, ᱜᱚ ᱟᱨ ᱵᱟᱵᱟ ᱯᱟᱥᱮᱡ ᱵᱟᱹᱠᱤᱱ ᱵᱚᱞᱚ ᱦᱚᱪᱚ ᱞᱟᱝ ᱚᱲᱟᱜ ᱨᱮ᱾ ᱪᱤᱠᱟ ᱵᱟᱭ ᱵᱚᱞᱚ ᱦᱚᱪᱚ ᱦᱚᱸ? ᱩᱱ ᱜᱷᱟᱹᱲᱤᱡ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱤᱧ ᱩᱱᱟᱹᱜ ᱡᱷᱟᱹᱞ ᱠᱷᱚᱱ ᱤᱧ ᱟᱹᱜᱩ ᱫᱟᱲᱮᱭᱟᱜ ᱢᱮ, ᱤᱧ ᱵᱟᱹᱧ ᱫᱚᱦᱚ ᱫᱟᱲᱮᱭᱟᱢᱟ? ᱤᱧ ᱨᱮ ᱯᱟᱹᱛᱭᱟᱹᱣ ᱢᱮᱱᱟᱜ ᱛᱟᱢᱟ ᱥᱮ ᱵᱟᱝ? ᱤᱧ ᱨᱮ? ᱯᱟᱹᱛᱭᱟᱹᱣ ᱢᱮᱱᱟᱜ ᱛᱤᱧ ᱜᱮᱭᱟ, ᱪᱤᱠᱟ ᱵᱟᱝ? ᱟᱢ ᱠᱷᱟᱹᱛᱤᱨ ᱛᱮ ᱡᱮ ᱡᱤᱣᱤ ᱢᱮᱱᱠᱷᱟᱱ ᱡᱤᱣᱤ ᱮᱢ ᱦᱚᱸᱧ ᱫᱟᱲᱮᱭᱟᱜᱼᱟ᱾ ᱥᱟᱹᱨᱤ ᱜᱮᱢ ᱢᱮᱱᱫᱟ ᱛᱚ? ᱥᱟᱹᱨᱤ ᱵᱟᱠᱷᱟᱡ ᱫᱚ ᱪᱮᱫ ᱮᱲᱮ? ᱱᱚᱣᱟ ᱫᱷᱤᱨᱤ ᱨᱮ ᱫᱩᱲᱩᱵ ᱠᱟᱛᱮᱧ ᱢᱮᱱᱟ, ᱱᱚᱣᱟ ᱫᱷᱤᱨᱤ ᱨᱮ ᱫᱩᱲᱩᱵ᱾ ᱤᱧ ᱠᱷᱟᱹᱛᱤᱨ ᱛᱮ ᱡᱩᱫᱤ ᱟᱢ ᱡᱤᱣᱤᱢ ᱮᱢ ᱫᱟᱲᱮᱭᱟᱜ ᱠᱟᱱ ᱠᱷᱟᱡ, ᱛᱚᱵᱮ ᱤᱧ ᱦᱚᱸ ᱟᱢ ᱠᱷᱟᱹᱛᱤᱨ ᱛᱮ ᱡᱤᱣᱤᱧ ᱮᱢ ᱫᱟᱲᱮᱭᱟᱜᱼᱟ᱾ ᱚᱱᱟ ᱴᱷᱤᱠ ᱜᱮ᱾ ᱥᱟᱹᱨᱤ ᱜᱮ? ᱦᱮᱸ᱾ ᱠᱟᱛᱷᱟᱢ ᱤᱢᱟᱹᱧ ᱠᱟᱱᱟ ᱛᱚ? ᱦᱮᱸ, ᱦᱮᱸ, ᱦᱮᱸ᱾ ᱫᱮᱞᱟᱝ ᱛᱚᱵᱮ᱾ ᱦᱮᱸ᱾ ᱟᱫᱚ ᱴᱷᱤᱠ ᱜᱮᱭᱟ, ᱡᱩᱫᱤ ᱟᱢ ᱜᱚ ᱵᱟᱵᱟ ᱠᱤᱱ ᱦᱮᱡ ᱞᱮᱱ ᱠᱷᱟᱡ ᱟᱨ ᱠᱤᱱ ᱩᱰᱩᱠ ᱤᱫᱤ ᱞᱟᱢ ᱠᱷᱟᱡ, ᱛᱚᱵᱮ ᱯᱟᱥᱮᱡ ᱮᱢ ᱪᱟᱞᱟᱣ ᱞᱮᱱ ᱠᱷᱟᱡ ᱛᱚᱵᱮ? ᱮᱠᱫᱚᱢ ᱵᱟᱹᱧ ᱪᱟᱞᱟᱜᱼᱟ᱾ ᱟᱪᱪᱷᱟ, ᱴᱷᱤᱠ ᱜᱮᱭᱟ᱾ ᱵᱟᱛ ᱴᱷᱤᱠ ᱜᱮᱭᱟ ᱛᱚ? ᱦᱮᱸ᱾ ᱦᱮᱸ ᱛᱚ, ᱫᱮᱞᱟ᱾ ᱮᱠᱫᱚᱢ ᱵᱟᱹᱧ ᱪᱟᱞᱟᱜᱼᱟ᱾ ᱫᱮᱞᱟ᱾ ᱫᱮᱞᱟ᱾ ᱢᱟ ᱛᱟᱦᱞᱮ ᱞᱮᱢ ᱜᱚᱫᱟ᱾ ᱫᱟᱠᱟ ᱡᱚᱢ ᱠᱟᱱᱟ᱾ ᱞᱮᱢ ᱦᱚᱸᱢ ᱡᱚᱢ ᱵᱟᱲᱟᱭᱟ᱾ ᱵᱤᱞᱤᱜ ᱠᱟᱱᱟ᱾ ᱥᱚᱢᱚᱭ ᱦᱩᱭ ᱠᱟᱱᱟ᱾ ᱚᱲᱟᱜ ᱫᱚ ᱵᱟᱝ ᱵᱚᱞᱚ ᱞᱮᱱ ᱧᱮᱞ ᱠᱟᱱᱟ ᱚᱲᱟᱜ ᱨᱮ᱾ ᱪᱟᱞᱟᱣ ᱪᱟᱵᱟ ᱟᱠᱟᱱ᱾ ᱚᱠᱟ ᱥᱮᱫ ᱪᱟᱞᱟᱣ ᱪᱟᱵᱟ ᱟᱠᱟᱱ ᱜᱚ ᱵᱟᱵᱟ? ᱠᱩᱥᱤᱜ ᱠᱟᱱ ᱜᱮᱭᱟ ᱱᱚᱣᱟ ᱪᱟᱞᱟᱣ ᱪᱟᱵᱟ᱾ ᱤᱧ ᱫᱚ ᱚᱲᱟᱜ ᱫᱩᱣᱟᱹᱨ ᱫᱚ ᱵᱟᱹᱧ ᱠᱩᱥᱤᱜ ᱠᱟᱱᱟ᱾ ᱡᱩᱢᱤ ᱡᱟᱭᱜᱟ ᱦᱚᱸ ᱵᱟᱹᱧ ᱠᱩᱥᱤᱜ ᱠᱟᱱᱟ᱾ ᱤᱧ ᱫᱚ ᱟᱢᱤᱧ ᱠᱩᱥᱤᱭᱟᱠᱟᱫ ᱢᱮᱭᱟ᱾ ᱟᱪᱪᱷᱟ, ᱟᱪᱪᱷᱟ᱾ ᱧᱮᱞ᱾ ᱮᱠᱪᱩᱣᱟᱞ ᱛᱮ ᱱᱮᱛᱟᱨ ᱫᱟᱜ ᱫᱤᱱ ᱪᱟᱵᱟᱭᱮᱱ ᱛᱮ ᱪᱷᱟᱛᱟᱨ ᱦᱚᱸ ᱰᱷᱤᱞᱟᱹᱣ ᱮᱱᱟ ᱟᱨ ᱡᱩᱡᱩᱛ ᱠᱚᱦᱚᱸ ᱵᱟᱠᱚ ᱦᱤᱡᱩᱜ ᱠᱟᱱᱟ᱾ ᱟᱯᱮ ᱱᱚᱰᱮᱧ ᱛᱚᱞ ᱠᱟᱜ ᱞᱮᱜᱮ᱾ ᱦᱮᱸᱫᱮ ᱪᱤᱞᱤ ᱠᱚ ᱛᱩᱠᱟᱹ ᱠᱟᱫᱟ? ᱦᱟᱹᱨ! ᱪᱮᱫ ᱟᱢ ᱫᱚ ᱪᱷᱟᱛᱟᱨᱮᱢ ᱡᱩᱛᱟ? ᱡᱩᱛ ᱵᱟᱠᱷᱟᱡ ᱫᱚ ᱪᱩᱞᱦᱟᱹ ᱦᱚᱸ ᱵᱟᱠᱚ ᱦᱤᱡᱩᱜ ᱠᱟᱱᱟ ᱡᱩᱛ ᱞᱟᱹᱜᱤᱫ᱾ ᱱᱚᱣᱟ ᱛᱮᱧ ᱛᱚᱞ ᱡᱩᱛ ᱠᱟᱜ ᱠᱟᱱᱟ ᱵᱚᱞᱮ᱾ ᱡᱟᱦᱟᱸ ᱛᱤᱨᱮ ᱪᱮᱫ ᱛᱮᱢ ᱛᱚᱞ ᱫᱟ? ᱤᱧᱟᱹᱜ ᱚᱱᱟ ᱢᱟ ᱥᱟᱭᱟ ᱰᱚᱨᱟ᱾ ᱥᱟᱭᱟ ᱰᱚᱨᱟ ᱥᱩᱛᱟᱹᱢ ᱵᱟᱹᱧ ᱧᱟᱢ ᱫᱟᱲᱮᱭᱟᱜ ᱠᱟᱱᱟ᱾ ᱟᱫᱚ ᱪᱤᱠᱟᱹᱱᱟ ᱥᱟᱭᱟ ᱰᱚᱨᱟ ᱡᱟᱦᱟᱸ ᱞᱮᱠᱟᱛᱮ ᱴᱟᱨᱦᱟᱣ ᱞᱮᱱᱠᱷᱟᱱ ᱪᱮᱫ ᱟᱫᱚ? ᱟᱫᱚ ᱚᱱᱟ ᱜᱮ᱾ ᱟᱨᱦᱚᱸ ᱢᱟ, ᱱᱚᱜᱼᱚᱭ ᱛᱟᱢ ᱡᱷᱟᱹᱠᱤᱴ, ᱵᱟᱝ ᱫᱚ ᱟᱢᱟᱜ ᱦᱚᱲᱢᱚ ᱠᱷᱚᱡ ᱜᱮᱠᱚ ᱜᱩᱰᱩ ᱠᱚ ᱟᱹᱛᱠᱤᱨ ᱟᱹᱜᱩ ᱠᱮᱫ, ᱵᱟᱝ ᱫᱚ ᱪᱮᱫ? ᱜᱩᱰᱩ ᱠᱚ ᱫᱮᱡ ᱟᱫ ᱢᱮ ᱛᱟᱦᱮᱱᱟ ᱥᱮ ᱪᱮᱫ? ᱱᱚᱜᱼᱚᱭ ᱚᱠᱟ ᱠᱷᱚᱡ, ᱚᱠᱟᱨᱮᱢ ᱫᱚᱦᱚ ᱟᱠᱟᱫ ᱛᱟᱦᱮᱱᱟ? ᱚ, ᱫᱚᱦᱚ ᱞᱤᱫᱟᱹᱧ, ᱫᱚᱦᱚ᱾ ᱱᱚᱣᱟ ᱛᱚᱞ ᱡᱩᱛ ᱠᱟᱜ ᱠᱟᱱᱟ᱾ ᱡᱚᱞᱦᱟ ᱦᱚᱸ ᱱᱮᱛᱟᱨ ᱢᱟ ᱠᱚ ᱠᱤᱥᱟᱹᱬ ᱪᱟᱵᱟᱭᱮᱱᱟ, ᱪᱷᱟᱛᱟᱨ ᱡᱩᱛ ᱦᱚᱸ ᱵᱟᱠᱚ ᱦᱤᱡᱩᱜ ᱠᱟᱱᱟ᱾ ᱛᱚᱞ ᱡᱩᱛ ᱠᱟᱜ ᱠᱟᱱᱟ᱾ ᱦᱮᱸ, ᱫᱩ᱾ ᱫᱚᱦᱚ ᱠᱟᱫᱟ᱾ ᱫᱚᱦᱚ ᱠᱟᱫᱟᱢ? ᱟᱪᱪᱷᱟ, ᱴᱷᱤᱠ ᱜᱮᱭᱟ᱾ ᱟᱫᱚ ᱱᱚᱣᱟ ᱛᱮᱢ ᱛᱚᱞᱮᱫ ᱫᱚ, ᱞᱟᱡᱟ ᱯᱟᱲᱟ᱾ ᱞᱟᱡᱟ ᱯᱟᱲᱟ, ᱪᱷᱟᱛᱟᱨ ᱛᱮ ᱩᱢᱩᱞᱮᱢ ᱞᱟᱡᱟᱜ ᱠᱟᱱᱟ, ᱦᱮᱸ? ᱧᱮᱞ ᱢᱮ, ᱧᱮᱞ ᱢᱮ, ᱧᱮᱞ ᱢᱮ ᱱᱤᱛᱚᱜ, ᱱᱤᱛᱚᱜ ᱧᱮᱞ ᱢᱮ᱾ ᱢᱟ ᱧᱮᱞ ᱢᱮ, ᱧᱮᱞᱚᱜ ᱠᱟᱱᱟ ᱥᱮ ᱵᱟᱝ? ᱟᱨ ᱰᱤᱥᱠᱳ ᱠᱟᱱᱟ᱾ ᱧᱮᱞ ᱧᱟᱢᱚᱜ ᱠᱟᱱᱟ, ᱟᱫᱚ ᱧᱮᱞ ᱛᱟᱢᱟ ᱠᱚ ᱦᱚᱲ ᱫᱚ᱾ ᱤᱧᱟᱹᱜ ᱠᱚ ᱧᱮᱞ ᱛᱤᱧᱟ? ᱦᱮᱸ? ᱵᱟᱝ, ᱱᱚᱣᱟ ᱫᱚᱧ ᱜᱮᱫ ᱜᱤᱰᱤ ᱠᱟᱜᱼᱟ ᱱᱟᱦᱟᱜ᱾ ᱮ ᱢᱟᱨᱟᱝ ᱜᱚ, ᱮ ᱢᱟᱨᱟᱝ᱾ ᱪᱮᱫ ᱵᱤᱴᱤ? ᱩᱱᱤ ᱢᱤᱫᱴᱮᱡ ᱠᱚᱲᱟ ᱥᱟᱶ ᱟᱢ ᱫᱤᱫᱤ ᱢᱟ ᱫᱮᱡ ᱪᱟᱞᱟᱣ ᱠᱟᱱᱟ᱾ ᱫᱮᱡ ᱪᱟᱞᱟᱣ ᱱᱟᱭ? ᱦᱮᱸ, ᱦᱟᱹᱨᱭᱟᱹᱲ ᱜᱮ ᱟᱢᱨᱮ ᱦᱚᱨᱚᱜ ᱠᱟᱜ ᱛᱟᱦᱮᱱᱟ᱾ ᱚᱠᱚᱭ ᱵᱤᱴᱤ? ᱤᱧ ᱫᱤᱫᱤ᱾ ᱫᱮᱡ ᱪᱟᱞᱟᱣ ᱱᱟᱭ, ᱧᱮᱞ ᱞᱮᱫᱮᱭᱟ᱾ ᱠᱚᱲᱟ ᱥᱚᱸᱜᱮ? ᱦᱮᱸ, ᱦᱟᱹᱨᱭᱟᱹᱲ ᱜᱮ ᱟᱝᱨᱚᱵ ᱦᱚᱨᱚᱜ ᱠᱟᱜ ᱛᱟᱦᱮᱱᱟ᱾ ᱦᱟᱹᱨᱭᱟᱹᱲ ᱜᱮ? ᱦᱮᱸ᱾ ᱩᱱᱤ ᱟᱞᱮ ᱨᱮᱱ ᱫᱤᱫᱤ ᱵᱟᱝ? ᱦᱮᱸ᱾ ᱥᱟᱹᱨᱤ ᱜᱮ? ᱦᱮᱸ᱾ ᱠᱚᱲᱟ ᱦᱚᱲ ᱥᱟᱞᱟᱜ ᱫᱮᱡ ᱪᱟᱞᱟᱣ ᱱᱟ? ᱦᱮᱸ, ᱧᱮᱞ ᱞᱮᱫᱮᱭᱟ᱾ ᱚᱠᱟ ᱥᱮᱫ ᱠᱤᱱ ᱪᱟᱞᱟᱣ ᱱᱟ? ᱦᱟᱱᱛᱮ ᱜᱮ ᱵᱟᱹᱠᱤᱱ ᱪᱟᱞᱟᱣ ᱮᱱ᱾ ᱦᱮᱸᱫᱟ ᱵᱤᱴᱤ, ᱛᱤᱱ ᱨᱮ, ᱛᱤᱱ ᱨᱮ, ᱛᱤᱱ ᱨᱮ? ᱱᱤᱛ, ᱱᱤᱭᱟᱹ ᱠᱤᱱ ᱪᱟᱞᱟᱣ ᱠᱟᱱᱟ᱾ ᱱᱤᱛ ᱢᱟᱪᱷᱟ ᱠᱤᱱ ᱪᱟᱞᱟᱣ ᱠᱟᱱᱟ? ᱦᱮᱸ᱾ ᱧᱮᱞ ᱞᱮᱫ ᱠᱤᱱᱟᱹᱧ᱾ ᱧᱮᱞ ᱞᱮᱫ ᱠᱤᱱᱟᱢ? ᱦᱮᱸ᱾ ᱟᱢ ᱴᱷᱮᱱ ᱦᱚᱸ ᱵᱟᱭ ᱨᱚᱲ ᱞᱮᱫᱟ? ᱵᱟᱭ ᱨᱚᱲ ᱞᱮᱫᱟ᱾ ᱪᱮᱫ ᱦᱚᱸ ᱵᱟᱭ ᱢᱮᱱ ᱠᱟᱣᱫᱤᱧᱟ᱾ ᱪᱮᱫ ᱛᱮᱠᱤᱱ ᱫᱮᱡ ᱪᱟᱞᱟᱣ ᱱᱟ? ᱥᱟᱭᱠᱮᱞ ᱛᱮ᱾ ᱥᱟᱭᱠᱮᱞ ᱛᱮ? ᱦᱮᱸ᱾ ᱚᱠᱚᱭᱴᱟᱜ ᱠᱤᱱ ᱪᱟᱹᱞᱩᱭᱮᱫ ᱠᱟᱱ ᱛᱟᱦᱮᱱᱟ? ᱩᱱᱤ ᱠᱚᱲᱟ ᱜᱮ ᱪᱟᱹᱞᱩᱭᱮᱫ ᱠᱟᱱ ᱛᱟᱦᱮᱱᱟ᱾ ᱠᱚᱲᱟ ᱜᱮ ᱪᱟᱹᱞᱩᱭᱮᱫ ᱠᱟᱱ ᱛᱟᱦᱮᱱᱟ? ᱦᱮᱸ᱾ ᱟᱨ ᱫᱤᱫᱤ ᱫᱚ ᱥᱟᱯᱲᱟᱣ ᱠᱟᱱᱟᱭ? ᱦᱮᱸ, ᱥᱟᱯᱲᱟᱣ ᱠᱟᱱ ᱛᱟᱦᱮᱱᱟ, ᱟᱝᱨᱚᱵ ᱦᱚᱨᱚᱜ ᱠᱟᱜ ᱛᱟᱦᱮᱱᱟ᱾ ᱪᱮᱫ ᱠᱟᱛᱷᱟᱭ ᱞᱟᱹᱭ ᱟᱞᱟᱝ ᱠᱟᱱᱟ ᱱᱩᱭ ᱜᱤᱫᱽᱨᱟᱹ ᱫᱚ? ᱵᱩᱡᱷᱟᱹᱣ ᱵᱟᱹᱧ ᱧᱟᱢ ᱮᱫᱟ ᱤᱧ ᱫᱚ᱾ ᱦᱮᱸ? ᱪᱮᱫ ᱮ ᱞᱟᱹᱭ ᱟᱞᱟᱝ ᱠᱟᱱᱟ? ᱪᱮᱫ ᱠᱟᱛᱷᱟᱧ ᱟᱸᱡᱚᱢ ᱮᱫᱟ ᱱᱚᱣᱟ? ᱦᱮᱸ? ᱪᱮᱫ ᱠᱟᱛᱷᱟᱧ ᱟᱸᱡᱚᱢ ᱮᱫᱟ? ᱮᱴᱟᱜ ᱥᱮᱫ ᱮᱢ ᱠᱚᱭᱚᱜ ᱠᱟᱱᱟ᱾ ᱪᱮᱫ ᱠᱟᱛᱷᱟᱢ ᱟᱸᱡᱚᱢ? ᱵᱟᱢ ᱵᱩᱡᱷᱟᱹᱣ ᱮᱫᱟ? ᱵᱩᱡᱷᱟᱹᱣ ᱫᱚ ᱪᱮᱫ ᱤᱧ ᱵᱩᱡᱷᱟᱹᱣ ᱮᱫᱟ? ᱩᱱᱤ ᱵᱤᱴᱤ ᱚᱠᱟᱭᱮᱱᱟᱭ? ᱧᱟᱢ ᱟᱹᱜᱩᱭᱮᱢ ᱵᱟᱠᱷᱟᱱ ᱥᱩᱴ ᱢᱮᱭᱟ ᱱᱟᱦᱟᱜ᱾ ᱚᱠᱟᱭᱮᱱᱟᱭ? ᱠᱩᱲᱤ ᱜᱤᱫᱽᱨᱟᱹ ᱫᱚ ᱜᱩᱯᱤ ᱵᱟᱲᱟᱭᱮᱫᱮ ᱠᱟᱹᱱᱟᱹᱧ᱾ ᱜᱩᱯᱤ ᱵᱟᱲᱟᱭᱮᱫᱮ ᱠᱟᱱᱟᱢ? ᱠᱚᱲᱟ ᱜᱤᱫᱽᱨᱟᱹ ᱠᱷᱟᱡ ᱤᱧᱤᱧ ᱥᱟᱢᱵᱲᱟᱣ ᱠᱮᱭᱟ᱾ ᱠᱩᱲᱤ ᱜᱤᱫᱽᱨᱟᱹ ᱠᱟᱱᱟᱭ, ᱪᱤᱠᱟᱹᱛᱮ ᱵᱟᱢ ᱵᱟᱲᱟᱭ ᱫᱟᱲᱮᱭᱟᱫᱟ? ᱪᱤᱠᱟᱹᱛᱮ ᱪᱟᱞᱟᱣᱱᱟ? ᱟᱢ ᱪᱤᱠᱟᱹᱧ ᱵᱟᱲᱟᱭᱟ ᱩᱱᱤ ᱫᱚ ᱚᱠᱟᱛᱮ ᱪᱟᱞᱟᱜ ᱠᱟᱱᱟ? ᱟᱪᱪᱷᱟ, ᱛᱷᱚᱲᱟ ᱜᱟᱱᱮᱢ ᱵᱟᱲᱟᱭ ᱠᱟᱫᱟ ᱥᱮ ᱵᱟᱝ ᱚᱠᱟᱨᱮᱱ ᱠᱚᱲᱟ ᱴᱷᱮᱱ ᱮ ᱜᱟᱞᱢᱟᱨᱟᱣ ᱠᱟᱱ ᱛᱟᱦᱮᱱᱟ? ᱩᱱᱤ ᱦᱟᱱᱟ ᱴᱚᱞᱟ ᱨᱮᱱ᱾ ᱚᱠᱚᱭᱴᱟᱜ ᱦᱟᱱᱟ ᱴᱚᱞᱟ? ᱪᱤᱞᱤ ᱪᱚᱠᱚ ᱢᱮᱛᱟᱭᱟ ᱩᱱᱤ ᱜᱤᱫᱽᱨᱟᱹ ᱢᱟ, ᱧᱩᱛᱩᱢ ᱦᱚᱸᱧ ᱦᱤᱲᱤᱧ ᱠᱮᱫ᱾ ᱚ, ᱩᱱᱤ ᱥᱚᱥᱚ ᱜᱷᱩᱴᱩ ᱨᱮᱱ ᱠᱚᱲᱟ? ᱦᱳᱭ, ᱦᱳᱭ᱾ ᱫᱮᱞᱟ, ᱫᱮᱞᱟ ᱞᱟᱝ ᱪᱟᱞᱟᱜᱼᱟ᱾ ᱚᱲᱟᱜ ᱤᱧ ᱧᱮᱞ ᱠᱟᱫ ᱛᱟᱠᱚᱣᱟ, ᱩᱱᱠᱩᱣᱟᱜ ᱨᱟᱪᱟ ᱨᱮ ᱤᱭᱟᱹ ᱢᱮᱱᱟᱜᱼᱟ, ᱱᱤᱢᱩ ᱫᱟᱨᱮ ᱢᱮᱱᱟᱜᱼᱟ᱾ ᱱᱤᱢᱩ ᱫᱟᱨᱮ? ᱧᱮᱞ ᱠᱟᱫᱟᱢ? ᱧᱮᱞ ᱠᱟᱹᱫᱟᱹᱧ᱾ ᱦᱟᱯᱮ, ᱫᱮᱞᱟ ᱞᱟᱝ ᱪᱟᱞᱟᱜᱼᱟ᱾ ᱫᱮᱞᱟ ᱛᱚᱵᱮ ᱞᱟᱝ ᱪᱟᱞᱟᱜᱼᱟ᱾ ᱩᱰᱩᱠ ᱟᱹᱜᱩᱭᱮᱭᱟ ᱞᱟᱝ᱾ ᱫᱮᱞᱟ᱾ ᱵᱟᱞᱟᱝ ᱛᱟᱦᱮᱸ ᱦᱚᱪᱚᱭᱟ᱾ ᱮᱠᱫᱚᱢ ᱵᱟᱞᱟᱝ ᱛᱟᱦᱮᱸ ᱦᱚᱪᱚᱣᱟᱭᱟ᱾ ᱪᱮᱫ ᱮᱢ ᱵᱩᱡᱷᱟᱹᱣ ᱠᱮᱫᱟ? ᱫᱮᱞᱟ, ᱫᱮᱞᱟ᱾ ᱟᱹᱜᱩᱭ ᱜᱮᱭᱟᱞᱟᱝ᱾ ᱟᱹᱜᱩᱭ ᱜᱮᱭᱟᱞᱟᱝ᱾ ᱦᱮᱸ᱾ ᱴᱷᱤᱠ ᱜᱮᱭᱟ᱾ ᱵᱟᱞᱟᱝ ᱛᱟᱦᱮᱸ ᱦᱚᱪᱚᱭᱟ᱾ ᱱᱚᱜᱼᱚᱭ ᱪᱷᱟᱛᱟᱨ ᱡᱩᱛ ᱛᱮᱜᱮ ᱭᱟ ᱤᱧ ᱫᱚ ᱠᱩᱲᱤ ᱦᱚᱸᱭ ᱟᱺᱜᱤᱨ ᱟᱹᱫᱤᱧᱟ᱾ ᱴᱷᱤᱠ ᱵᱤᱴᱤ, ᱜᱮᱭᱟ ᱵᱤᱴᱤ᱾ ᱟᱹᱰᱤ ᱢᱚᱡᱽ ᱵᱤᱴᱤᱢ ᱞᱟᱹᱭᱟᱫ ᱞᱤᱧᱟ᱾ ᱢᱟ ᱦᱟᱸᱜ, ᱦᱮᱡ ᱠᱟᱛᱮ ᱦᱟᱸᱜ ᱵᱤᱥᱠᱩᱴ ᱤᱧ ᱠᱤᱨᱤᱧ ᱟᱢᱟ, ᱦᱳᱭ? ᱦᱮᱸ᱾ ᱥᱟᱹᱨᱤ ᱜᱮ ᱪᱟᱞᱟᱣ ᱠᱟᱱᱟ ᱛᱷᱚᱨ? ᱦᱮᱸ, ᱪᱟᱞᱟᱣ ᱠᱟᱱ ᱜᱤᱭᱟᱹᱧ, ᱧᱮᱞ ᱞᱮᱫᱮᱭᱟ ᱤᱧᱟᱹᱜ ᱢᱮᱫ ᱛᱮ᱾ ᱟᱢᱟᱜ ᱢᱮᱫ ᱛᱮᱜᱮᱢ ᱧᱮᱞ ᱠᱟᱫᱮᱭᱟ, ᱮᱱᱛᱮ ᱟᱹᱞᱤᱧᱟᱜ ᱛᱮᱢᱟ ᱵᱟᱝ᱾ ᱱᱚᱜᱼᱚᱭ ᱱᱚᱣᱟ ᱠᱟᱛᱷᱟ ᱫᱚ ᱮᱴᱟᱜ ᱦᱚᱲ ᱴᱷᱮᱱ ᱟᱞᱚᱢ ᱞᱟᱹᱭ ᱵᱟᱲᱟᱭᱟ᱾ ᱵᱟᱹᱧ ᱞᱟᱹᱭᱟ᱾ ᱟᱨ ᱟᱞᱚᱢ ᱢᱮᱱᱟ ᱵᱚᱞᱮ ᱱᱩᱠᱩ ᱨᱮᱱ ᱫᱤᱫᱤ ᱫᱚ ᱵᱚᱞᱮ ᱮᱴᱟᱜ ᱠᱚᱲᱟ ᱥᱟᱞᱟᱜ ᱥᱟᱭᱠᱮᱞ ᱛᱮ ᱫᱮᱡ ᱪᱟᱞᱟᱣ ᱞᱮᱱᱟᱭ, ᱧᱮᱞ ᱞᱮᱫᱮᱭᱟ᱾ ᱚᱠᱚᱭ ᱦᱚᱸ ᱟᱞᱚᱢ ᱞᱟᱹᱭ ᱵᱟᱲᱟ ᱠᱚᱣᱟ, ᱦᱮᱸ? ᱵᱟᱹᱧ ᱞᱟᱹᱭᱟ᱾ ᱵᱤᱥᱠᱩᱴ ᱤᱧ ᱮᱢᱟᱢᱟ ᱫᱷᱤᱱᱟᱹᱝ᱾ ᱦᱮᱸ᱾ ᱟᱨᱦᱚᱸ ᱢᱮᱞᱟ ᱧᱮᱞ ᱮᱢ ᱪᱟᱞᱟᱜ ᱩᱱ ᱡᱚᱠᱷᱟᱡ ᱯᱚᱭᱥᱟᱧ ᱮᱢᱟᱢᱟ᱾ ᱱᱚᱣᱟ ᱠᱟᱛᱷᱟ ᱟᱞᱚᱢ ᱞᱟᱹᱭ ᱵᱟᱲᱟᱭᱟ, ᱦᱳᱭ? ᱵᱟᱹᱧ ᱞᱟᱹᱭ ᱵᱟᱲᱟᱭᱟ᱾ ᱮᱠᱫᱚᱢ ᱟᱞᱚᱢ ᱞᱟᱹᱭ ᱵᱟᱲᱟᱭᱟ᱾ ᱦᱮᱸ᱾ ᱴᱷᱤᱠ ᱜᱮᱭᱟ ᱵᱤᱴᱤ, ᱦᱳᱭ? ᱱᱮᱦᱟ, ᱵᱩᱜᱤ ᱵᱤᱴᱤ, ᱟᱢ ᱫᱤᱫᱤᱢ ᱧᱮᱞ ᱠᱮᱫᱮ ᱢᱟᱥᱮ, ᱤᱱᱟᱹ ᱤᱭᱟᱹᱛᱮ ᱟᱹᱞᱤᱧᱮᱢ ᱞᱟᱹᱭᱟᱫ ᱞᱤᱧᱟ᱾ ᱴᱷᱤᱠ ᱜᱮᱭᱟ, ᱪᱟᱞᱟᱜ ᱠᱟᱱᱟᱞᱤᱧ, ᱦᱳᱭ? ᱦᱮᱸ ᱵᱤᱴᱤ᱾ ᱮᱴᱟᱜ ᱦᱚᱲ ᱟᱞᱚᱵᱤᱱ ᱞᱟᱹᱭ ᱠᱚᱣᱟ᱾ ᱵᱟᱹᱧ ᱞᱟᱹᱭᱟ᱾ ᱦᱮᱸ, ᱟᱨ ᱟᱢᱨᱮᱱ ᱜᱟᱛᱮ ᱠᱩᱲᱤ ᱦᱚᱸ ᱟᱞᱚᱢ ᱞᱟᱹᱭ ᱠᱚᱣᱟ, ᱦᱳᱭ? ᱵᱟᱹᱧ ᱞᱟᱹᱭᱟ᱾ ᱵᱟᱝᱠᱷᱟᱱ ᱠᱚ ᱵᱟᱲᱟᱭᱟ᱾ ᱢᱟ ᱱᱟᱦᱟᱜ ᱵᱤᱥᱠᱩᱴ ᱤᱧ ᱡᱚᱢ ᱦᱚᱪᱚ ᱢᱮᱭᱟ᱾ ᱦᱮᱸ᱾ ᱫᱮᱞᱟ, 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 ᱱᱚᱝᱠᱟ ᱛᱮᱜᱮ᱾ ᱪᱚᱞᱚ᱾ ᱱᱤᱛ ᱜᱮᱞᱟᱝ ᱪᱟᱞᱟᱜᱼᱟ? ᱱᱤᱛ ᱜᱮ ᱪᱮᱫ? ᱫᱮᱞᱟ ᱛᱚᱵᱮ᱾ ᱫᱮᱞᱟ᱾ ᱚᱨ ᱩᱰᱩᱠ ᱟᱹᱜᱩᱭᱮᱭᱟ᱾ ᱫᱮᱞᱟ᱾ ᱱᱚᱜᱼᱚᱭ, ᱱᱚᱜᱼᱚᱭ, ᱱᱚᱜᱼᱚᱭ ᱛᱟᱠᱚ, ᱱᱚᱜᱼᱚᱭ᱾ ᱱᱚᱜᱼᱚᱭ, ᱱᱚᱣᱟ ᱜᱤᱧ ᱞᱟᱹᱭᱟᱢ ᱠᱟᱱ ᱛᱟᱦᱮᱱᱟ ᱥᱮ ᱱᱤᱢᱩ ᱫᱟᱨᱮ? ᱱᱤᱢᱩ ᱫᱟᱨᱮ ᱢᱮᱱᱟᱜ ᱛᱟᱠᱚᱣᱟ, ᱩᱱ ᱡᱚᱠᱷᱚᱱ ᱮᱢ ᱞᱟᱹᱭᱟᱹᱧ ᱠᱟᱱ ᱫᱮᱞᱟ᱾ ᱛᱟᱦᱮᱸᱫ᱾ ᱢᱮᱱᱟᱜ ᱠᱚᱜᱮᱭᱟ᱾ ᱱᱚᱜᱼᱚᱭ ᱵᱟᱠᱚ ᱥᱤᱠᱲᱤ ᱠᱟᱫᱟ, ᱢᱮᱱᱟᱜ ᱠᱚᱜᱮᱭᱟ᱾ ᱦᱚᱦᱚᱭ ᱢᱮᱥᱮ, ᱦᱚᱦᱚᱭ ᱢᱮ, ᱦᱚᱦᱚᱭ ᱢᱮ᱾ ᱚᱠᱟᱭ ᱱᱟᱯᱮ? ᱡᱟᱶᱟᱭ ᱠᱚᱲᱟᱧ ᱧᱟᱢ ᱠᱷᱟᱡ ᱫᱮᱞᱟ ᱦᱟᱛᱟᱧ ᱫᱟᱞ ᱪᱷᱟᱲᱟᱣ ᱯᱮ᱾ ᱤᱧ ᱨᱮᱱ ᱠᱩᱲᱤᱢ ᱟᱹᱜᱩ ᱠᱟᱫᱮᱭᱟ᱾ ᱮᱱᱟ ᱵᱤᱴᱤ᱾ ᱢᱮᱱᱟᱜ ᱜᱮᱭᱟ? ᱧᱮᱞ ᱠᱮᱫᱟᱢ? ᱱᱚᱜᱼᱚᱭ ᱛᱟ ᱪᱟᱯᱚᱞ, ᱪᱟᱯᱚᱞ ᱧᱮᱞ ᱛᱟᱵᱮ, ᱪᱟᱯᱚᱞ᱾ ᱚᱲᱟᱜ ᱨᱮ ᱢᱮᱱᱟᱜ ᱜᱮᱭᱟ᱾ ᱦᱚᱸ᱾ ᱢᱟᱥᱮ, ᱢᱟᱥᱮ ᱦᱚᱦᱚ ᱩᱰᱩᱠ ᱮᱢ, ᱦᱚᱦᱚ ᱩᱰᱩᱠ ᱮᱢ᱾ ᱮ ᱵᱤᱴᱤ, ᱫᱮᱞᱟ ᱩᱰᱩᱠᱚᱜ ᱢᱮ, ᱚᱲᱟᱜ ᱛᱮᱞᱤᱧ ᱤᱫᱤ ᱢᱮᱭᱟ᱾ ᱦᱮᱸ? ᱵᱟᱢ ᱪᱟᱞᱟᱜᱼᱟ? ᱫᱮᱞᱟ ᱵᱤᱴᱤ, ᱫᱮᱞᱟ, ᱢᱚᱡᱽ ᱛᱮᱞᱤᱧ ᱵᱟᱯᱞᱟ ᱢᱮᱭᱟ᱾ ᱮ ᱵᱤᱴᱤ᱾ ᱫᱮᱞᱟ, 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 ᱮ ᱢᱤᱨᱩ, ᱢᱤᱨᱩ᱾ ᱮ ᱢᱤᱨᱩ, ᱟᱸᱡᱚᱢ ᱢᱮ᱾ ᱱᱚᱣᱟ ᱱᱚᱝᱠᱟᱱ ᱚᱲᱟᱜ ᱨᱮ ᱟᱢ ᱫᱚᱢ ᱦᱮᱡ ᱵᱚᱞᱚ ᱟᱠᱟᱱᱟ, ᱱᱚᱝᱠᱟᱱ ᱚᱲᱟᱜ ᱨᱮᱢ ᱵᱮᱱᱟᱣ ᱟᱠᱟᱱᱟ᱾ ᱠᱤᱥᱟᱹᱬ ᱚᱲᱟᱜ ᱨᱤᱧ ᱵᱟᱯᱞᱟ ᱢᱮᱭᱟ ᱵᱤᱴᱤ, ᱨᱟᱡᱟᱱ ᱵᱷᱟᱡᱟᱱ ᱤᱧ ᱵᱟᱯᱞᱟ ᱢᱮᱭᱟ, ᱟᱢ ᱵᱟᱵᱟ ᱠᱟᱹᱱᱟᱹᱧ᱾ ᱫᱮᱞᱟ᱾ ᱤᱧ ᱫᱚ ᱠᱤᱥᱟᱹᱬ ᱚᱲᱟᱜ ᱨᱮᱫᱚ ᱵᱟᱝ ᱵᱟ᱾ ᱤᱧ ᱫᱚ ᱚᱲᱟᱜ ᱫᱩᱣᱟᱹᱨ ᱫᱚ ᱵᱟᱹᱧ ᱠᱩᱥᱤ ᱠᱟᱫᱟ, ᱤᱧ ᱫᱚ ᱡᱟᱶᱟᱭ ᱤᱧ ᱠᱩᱥᱤ ᱠᱟᱣᱫᱮᱭᱟ᱾ ᱡᱟᱶᱟᱭᱮᱢ ᱠᱩᱥᱤ ᱠᱟᱣᱫᱮᱭᱟ? ᱦᱮᱸ᱾ ᱚᱲᱟᱜ ᱫᱩᱣᱟᱹᱨ ᱧᱮᱞ ᱠᱟᱛᱮ ᱠᱚ ᱡᱟᱶᱟᱭᱚᱜᱼᱟ, ᱡᱟᱭᱜᱟ ᱡᱚᱢᱤᱱ ᱢᱮᱱᱟᱜ ᱛᱟᱠᱚᱣᱟ ᱵᱟᱹᱱᱩᱜ ᱛᱟᱠᱚᱣᱟ, ᱚᱲᱟᱜ ᱫᱩᱣᱟᱹᱨ ᱪᱮᱫ ᱞᱮᱠᱟ, ᱟᱢ ᱫᱚ ᱦᱚᱲ ᱠᱩᱥᱤ ᱠᱟᱛᱮ ᱜᱮᱢ ᱦᱮᱡ ᱮᱱᱟ᱾ ᱩᱰᱩᱠᱚᱜ ᱢᱮ, ᱚᱠᱟ ᱫᱮᱭᱟ ᱦᱟᱨᱛᱟ ᱞᱟᱝ ᱫᱟᱞ ᱛᱟᱢᱟ ᱱᱟᱦᱟᱜ᱾ ᱫᱮᱞᱟ ᱵᱤᱴᱤ, ᱫᱮᱞᱟ, ᱫᱮᱞᱟ᱾ ᱩᱰᱩᱠᱚᱜ ᱢᱮ, ᱫᱮᱞᱟ᱾ ᱢᱚᱡᱽ ᱛᱮᱞᱤᱧ ᱵᱟᱯᱞᱟ ᱢᱮᱭᱟ᱾ ᱫᱮᱞᱟ ᱥᱮ ᱴᱷᱮᱞᱟᱣ ᱡᱷᱤᱡ ᱞᱮᱜᱮ᱾ ᱴᱷᱮᱞᱟᱣ ᱢᱮ, ᱴᱷᱮᱞᱟᱣ ᱢᱮ᱾ ᱱᱚᱣᱟ ᱴᱷᱮᱞᱟᱣ ᱢᱮ, ᱴᱷᱮᱞᱟᱣ ᱢᱮ᱾ ᱵᱟᱢ ᱡᱷᱤᱡᱟ? ᱩᱰᱩᱠ ᱢᱮ᱾ ᱡᱷᱤᱡ ᱢᱮ, ᱡᱷᱤᱡ ᱢᱮ᱾ ᱵᱟᱢ ᱪᱟᱞᱟᱜᱼᱟ? ᱥᱟᱹᱨᱤ ᱜᱮ ᱵᱟᱢ ᱪᱟᱞᱟᱜᱼᱟ? ᱛᱚ ᱢᱤᱫᱴᱟᱝ ᱠᱟᱛᱷᱟ ᱫᱤᱥᱟᱹ ᱫᱚᱦᱚ ᱠᱟᱜ ᱢᱮ, ᱟᱢ ᱜᱚᱜᱚ ᱟᱨ ᱟᱢ ᱵᱟᱵᱟ ᱠᱟᱱᱟᱞᱤᱧ, ᱟᱹᱞᱤᱧᱟᱜ ᱠᱟᱛᱷᱟ ᱵᱟᱢ ᱥᱮᱱᱟᱜ ᱠᱟᱱᱟ, ᱵᱟᱢ ᱪᱟᱞᱟᱜᱼᱟ ᱛᱷᱚᱨ? ᱛᱚᱵᱮ ᱛᱤᱦᱤᱧ ᱠᱷᱚᱱ ᱟᱹᱞᱤᱧᱟᱜ ᱫᱩᱣᱟᱹᱨ ᱦᱚᱸ ᱵᱟᱝ ᱟᱨ ᱟᱢᱟᱜ ᱫᱩᱣᱟᱹᱨ ᱦᱚᱸ ᱵᱟᱝ᱾ ᱟᱨ ᱟᱢ ᱜᱚ ᱟᱨ ᱵᱟᱵᱟ ᱠᱟᱱᱟᱞᱤᱧ ᱢᱮᱱᱛᱮ ᱢᱩᱴᱷᱮ ᱟᱞᱚᱢ ᱩᱭᱦᱟᱹᱨᱟ᱾ ᱚᱱᱠᱟᱱ ᱠᱟᱛᱷᱟ ᱫᱚ ᱪᱮᱫᱟᱜ ᱵᱮᱱ ᱢᱮᱛᱟᱹᱧ ᱠᱟᱱᱟ ᱵᱟ? ᱪᱮᱫᱟᱜ ᱵᱟᱹᱧ ᱢᱮᱱᱟ? ᱟᱹᱞᱤᱧᱟᱜ ᱠᱟᱛᱷᱟ ᱪᱮᱫᱟᱜ ᱵᱟᱢ ᱫᱚᱦᱚᱭᱮᱫ ᱠᱟᱱᱟ? ᱪᱮᱫᱟᱜ ᱵᱟᱢ ᱩᱰᱩᱠᱚᱜ ᱠᱟᱱᱟ? ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱢᱟ ᱛᱚᱵᱮ ᱱᱚᱸᱰᱮ ᱜᱮ ᱨᱟᱜ ᱜᱚᱡᱚᱜ ᱢᱮ ᱥᱮ ᱢᱚᱡᱽ ᱛᱮᱜᱮᱢ ᱛᱟᱦᱮᱱᱟ, ᱪᱮᱫ ᱞᱮᱠᱟ ᱠᱚ ᱫᱚᱦᱚ ᱢᱮᱭᱟ ᱫᱚᱦᱚ ᱢᱮ᱾ ᱴᱷᱤᱠ ᱜᱮᱭᱟ ᱵᱤᱴᱤ, ᱴᱷᱤᱠ ᱜᱮᱭᱟ᱾ ᱟᱹᱞᱤᱧᱟᱜ ᱠᱟᱛᱷᱟ ᱵᱟᱢ ᱥᱮᱱᱚᱜ ᱠᱟᱱᱟ? ᱵᱟᱝ ᱪᱟᱞᱟᱜ ᱠᱟᱱᱟ ᱵᱤᱴᱤ᱾ ᱟᱹᱞᱤᱧᱮᱢ ᱥᱤᱧ ᱵᱟᱨᱦᱮ ᱠᱮᱫ ᱞᱤᱧᱟ᱾ ᱟᱢ ᱜᱚ ᱟᱨ ᱵᱟᱵᱟ ᱠᱟᱱᱟᱞᱤᱧ᱾ ᱟᱹᱞᱤᱧᱟᱜ ᱨᱚᱲ ᱵᱟᱢ ᱟᱸᱡᱚᱢᱮᱫ ᱠᱟᱱᱟ ᱵᱤᱴᱤ᱾ ᱱᱤᱛᱚᱜ ᱫᱚ ᱟᱹᱞᱤᱧᱟᱜ ᱫᱩᱣᱟᱹᱨ ᱦᱚᱸ ᱵᱟᱝ ᱟᱨ ᱟᱢᱟᱜ ᱫᱩᱣᱟᱹᱨ ᱦᱚᱸ ᱵᱟᱝ᱾ ᱮᱠᱟᱞ ᱛᱮ ᱟᱞᱚᱢ ᱪᱟᱞᱟᱜᱼᱟ ᱱᱤᱛᱚᱜ ᱟᱹᱞᱤᱧ ᱴᱷᱮᱡ᱾ ᱮᱠᱫᱚᱢ ᱟᱞᱚᱢ ᱪᱟᱞᱟᱜᱼᱟ᱾ ᱴᱷᱤᱠ ᱜᱮᱭᱟ, ᱫᱮᱞᱟ᱾ ᱴᱷᱤᱠ ᱜᱮᱭᱟ, ᱮᱠᱫᱚᱢ᱾ ᱢᱟ, ᱢᱟ ᱛᱟᱦᱮᱱ ᱢᱮ᱾ ᱟᱢ ᱵᱟᱵᱟ ᱠᱟᱹᱱᱟᱹᱧ, 12-17 ᱠᱟᱛᱷᱟ ᱟᱞᱚᱢ ᱥᱟᱢᱡᱷᱟᱣ ᱵᱩᱡᱷᱟᱹᱣ ᱤᱧᱟ, ᱵᱩᱡᱷᱟᱹᱣ? ᱤᱧᱟᱹᱜ ᱠᱟᱛᱷᱟ ᱵᱟᱢ ᱵᱩᱡᱷᱟᱹᱣ ᱫᱟ? ᱵᱟᱢ ᱩᱰᱩᱠᱚᱜ ᱠᱟᱱᱟ, ᱥᱤᱧ ᱵᱟᱨᱦᱮ ᱠᱮᱫ ᱞᱤᱧᱟ᱾ ᱟᱹᱞᱤᱧᱮᱢ ᱨᱟᱜ ᱦᱚᱪᱚᱭᱮᱫ ᱞᱤᱧ ᱠᱟᱱᱟ᱾ ᱪᱮᱫ ᱞᱮᱠᱟ ᱟᱢ ᱞᱟᱹᱜᱤᱫ ᱞᱤᱧ ᱦᱩᱫᱤᱥ ᱞᱮᱫᱟ, ᱛᱤᱱᱟᱹᱜ ᱢᱚᱡᱽ ᱞᱤᱧ ᱦᱩᱫᱤᱥ ᱞᱮᱫᱟ, ᱢᱚᱡᱽ ᱡᱟᱶᱟᱭ ᱞᱤᱧ ᱧᱟᱢᱟᱢ ᱠᱮᱭᱟ, ᱢᱚᱡᱽ ᱚᱲᱟᱜ, ᱢᱚᱡᱽ ᱱᱩᱠᱨᱤ ᱡᱟᱶᱟᱭ ᱞᱤᱧ ᱧᱟᱢᱟᱢ ᱠᱮᱭᱟ᱾ ᱟᱢ ᱫᱚ ᱱᱚᱣᱟ ᱵᱷᱮᱫᱨᱮ ᱚᱲᱟᱜ ᱨᱮᱢ ᱠᱩᱥᱤᱭᱮᱱᱟ? ᱦᱮᱸ? ᱴᱷᱤᱠ ᱜᱮᱭᱟ, ᱫᱮᱞᱟ ᱞᱟᱝ᱾ ᱫᱮᱞᱟ, ᱫᱮᱞᱟ ᱞᱟᱝ ᱪᱟᱞᱟᱜ, ᱢᱟ ᱛᱚᱵᱮ᱾ ᱚᱠᱚᱭᱴᱟᱜ ᱯᱮ ᱦᱤᱨᱤᱡ ᱠᱮᱫᱟ ᱱᱚᱰᱮ ᱫᱚ? ᱫᱟᱠᱟ ᱰᱷᱮᱨ ᱮᱱᱟ ᱥᱮ ᱪᱮᱫ? ᱟᱢ ᱵᱤᱴᱤ ᱟᱨ ᱜᱚ? ᱢᱤᱱᱟᱹᱧ ᱜᱮᱭᱟ᱾ ᱚᱠᱟᱛᱮᱢ ᱪᱟᱞᱟᱣ ᱠᱟᱱ ᱛᱟᱦᱮᱱᱟ ᱟᱢ ᱫᱚ, ᱦᱟᱸ? ᱚᱱᱛᱮ᱾ ᱠᱷᱟᱹᱞᱤ ᱦᱟᱺᱰᱤ ᱧᱩ ᱜᱮ, ᱦᱟᱺᱰᱤ ᱧᱩ ᱜᱮ᱾ ᱦᱚᱞᱟ ᱨᱮᱢ ᱩᱰᱩᱠ ᱠᱟᱱᱟ ᱟᱨ ᱛᱤᱦᱤᱧ ᱩᱛᱟᱹᱨᱮᱢ ᱵᱚᱞᱚᱜ ᱠᱟᱱᱟ ᱟᱢ ᱫᱚ᱾ ᱦᱟᱸ? ᱚᱱᱛᱮ ᱞᱟᱛᱟᱨ ᱠᱩᱞᱦᱤ, ᱞᱟᱛᱟᱨ ᱠᱩᱞᱦᱤᱧ ᱪᱟᱞᱟᱣ ᱠᱟᱱᱟ᱾ ᱞᱟᱛᱟᱨ ᱠᱩᱞᱦᱤ ᱪᱟᱞᱟᱣ ᱮᱱᱟ᱾ ᱦᱚᱞᱟ ᱨᱮᱢ ᱩᱰᱩᱠ ᱠᱟᱱᱟ ᱟᱨ ᱛᱤᱦᱤᱧ ᱩᱛᱟᱹᱨᱮᱢ ᱦᱤᱡᱩᱜ ᱠᱟᱱᱟ ᱵᱚᱞᱮ᱾ ᱢᱤᱛᱟᱹᱧ ᱠᱟᱱᱟ ᱠᱚ ᱢᱟᱨᱟᱝ ᱠᱚᱲᱟ, ᱵᱟᱢ ᱦᱮᱡ ᱵᱟᱲᱟᱜᱼᱟ᱾ ᱟᱯᱮ ᱵᱚᱞᱮ ᱦᱟᱺᱰᱤ ᱧᱩ᱾ ᱟᱹᱥᱩᱞ ᱞᱮᱭᱟ ᱟᱢ ᱫᱚ? ᱦᱮᱸ? ᱟᱹᱥᱩᱞ ᱢᱤᱭᱟᱹᱧ, ᱪᱤᱠᱟ ᱵᱟᱹᱧ ᱟᱹᱥᱩᱞ ᱢᱮᱭᱟ? ᱪᱤᱠᱟ ᱟᱹᱥᱩᱞ ᱤᱧᱟᱹ? ᱟᱢ ᱵᱩᱞ ᱟᱨ ᱵᱩᱞᱮᱢ ᱛᱟᱦᱮᱱ᱾ ᱟᱫᱚ ᱰᱮᱠᱪᱤ ᱥᱚᱵᱚᱧ ᱤᱫᱤ ᱠᱟᱜᱼᱟ, ᱫᱟᱠᱟ ᱴᱩᱠᱩᱡ ᱫᱚ ᱵᱟᱹᱧ ᱤᱫᱤ ᱠᱟᱜᱼᱟ᱾ ᱦᱟᱺᱰᱤ ᱧᱩᱢ ᱢᱟᱱᱟᱧᱟ ᱫᱚ? ᱢᱟᱱᱟ ᱢᱮ ᱜᱤᱭᱟᱹᱧ᱾ ᱱᱮᱛᱟᱨ ᱦᱚᱲ ᱫᱤᱠᱩ ᱥᱟᱱᱟᱢ ᱠᱚ ᱧᱩᱭᱫᱟ, ᱫᱤᱥᱚᱢ ᱨᱮᱱ ᱡᱚᱛᱚ ᱞᱮᱠᱟ ᱠᱚ ᱧᱩᱭᱫᱟ᱾ ᱤᱧ ᱫᱚᱢ ᱢᱟᱱᱟ ᱢᱮᱭᱟ? ᱢᱟᱱᱟ ᱠᱷᱟᱡ ᱪᱤᱠᱟᱹᱢ ᱞᱟᱜᱟ ᱢᱮᱭᱟ ᱞᱟᱝ᱾ ᱞᱟᱜᱟ ᱢᱮᱭᱟ ᱞᱟᱝ᱾ ᱮᱠᱫᱚᱢ ᱵᱚᱱ ᱞᱟᱜᱟ ᱢᱮ ᱠᱷᱟᱡ ᱫᱚ᱾ ᱚᱠᱟ ᱨᱮᱜᱮᱢ ᱞᱟᱜᱟᱭᱤᱧᱟ? ᱞᱟᱜᱟ ᱢᱮᱭᱟ ᱞᱟᱝ᱾ ᱞᱟᱜᱟᱭᱤᱧᱟᱹ ᱮᱢ᱾ ᱞᱟᱜᱟ ᱢᱮ, ᱴᱷᱤᱠᱟᱹᱱᱟ ᱠᱚᱨᱮ ᱢᱮᱱᱟᱜ ᱠᱚᱣᱟ᱾ ᱢᱟᱥᱮ ᱞᱟᱜᱟᱭᱤᱧ ᱢᱮ, ᱧᱮᱞ ᱢᱮᱭᱟ ᱞᱟᱝ, ᱪᱮᱫ ᱞᱮᱠᱟ ᱦᱟᱢ ᱞᱟᱜᱟᱭᱤᱫᱤᱧ ᱠᱟᱱᱟ᱾ ᱞᱟᱜᱟᱭᱤᱧ ᱢᱮ ᱵᱚᱞᱮ᱾ ᱤᱥ, ᱟᱢ ᱫᱚ ᱚᱱᱟ ᱱᱤᱢ ᱵᱩᱴᱟᱹ ᱨᱮ ᱫᱩᱲᱩᱵ ᱠᱟᱛᱮ ᱪᱮᱫ ᱠᱟᱛᱷᱟᱢ ᱢᱮᱛᱟᱣᱟᱫᱤᱧ ᱛᱟᱦᱮᱱᱟ ᱵᱚᱞᱮ? ᱦᱮᱸ? ᱪᱮᱫ ᱠᱟᱛᱷᱟᱢ ᱢᱮᱛᱟᱣᱟᱫᱤᱧ ᱛᱟᱦᱮᱱᱟ? ᱱᱤᱢ ᱵᱩᱴᱟᱹ ᱨᱮ ᱢᱮᱛᱟᱣᱟᱫᱤᱧ ᱛᱟᱦᱮᱱᱟ ᱵᱚᱞᱮ, ᱤᱫᱤ ᱢᱤᱭᱟᱹᱧ, ᱟᱢ ᱠᱟᱠᱷᱟᱱᱟᱜ ᱛᱮ ᱡᱤᱣᱤ ᱦᱚᱸ ᱡᱤᱣᱤᱧ ᱟᱞᱟᱭᱟ᱾ ᱟᱨ ᱱᱤᱛᱚᱜ ᱫᱚ ᱵᱚᱞᱮ ᱢᱮᱛᱟᱹᱧ ᱠᱟᱱᱟ, ᱞᱟᱜᱟ ᱢᱤᱭᱟᱹᱧ᱾ ᱞᱟᱜᱟ ᱢᱮ᱾ ᱞᱟᱜᱟᱭ ᱢᱮᱭᱟ᱾ ᱴᱷᱮᱞᱟᱣ ᱵᱷᱤᱸᱫᱟᱹᱲ, ᱴᱷᱮᱞᱟᱣ ᱵᱷᱤᱸᱫᱟᱹᱲ ᱢᱮ᱾ ᱞᱟᱜᱟᱭ ᱧᱟᱢ᱾ ᱞᱟᱜᱟ ᱠᱷᱟᱱ ᱪᱤᱠᱟᱹ? ᱢᱤᱫ ᱫᱟᱹᱲ ᱢᱟ᱾ ᱵᱟᱹᱧ ᱫᱟᱹᱲᱟ᱾ ᱢᱤᱫ ᱫᱟᱹᱲ ᱢᱟ᱾ ᱵᱟᱹᱧ ᱫᱟᱹᱲᱟ᱾ ᱢᱤᱫ ᱫᱟᱹᱲ ᱢᱟ᱾ ᱢᱟ ᱱᱚᱸᱰᱮ ᱠᱷᱚᱱ ᱦᱚᱸᱭ ᱞᱟᱜᱟ ᱩᱰᱩᱠ ᱠᱤᱫᱤᱧ᱾ ᱚᱠᱟ ᱛᱤᱧ ᱪᱟᱞᱟᱜᱼᱟ? ᱚᱸᱰᱮ ᱢᱟ ᱤᱧ ᱜᱚ ᱵᱟᱵᱟ ᱦᱚᱸ ᱠᱤᱱ ᱤᱧ ᱤᱫᱤ ᱠᱤᱱ ᱦᱮᱡ ᱞᱮᱱ, ᱥᱟᱹᱨᱤᱜᱤᱧ ᱥᱤᱧ ᱵᱟᱦᱨᱮ ᱠᱟᱜ ᱠᱤᱱᱟᱹᱧ᱾ ᱟᱨ ᱠᱤᱱ ᱢᱮᱱ ᱦᱚᱴᱚ ᱟᱹᱫᱤᱧᱟ, ᱤᱧ ᱫᱩᱣᱟᱹᱨ ᱦᱚᱸ ᱵᱟᱝ, ᱟᱢ ᱫᱩᱣᱟᱹᱨ ᱦᱚᱸ ᱵᱟᱝ᱾ ᱟᱫᱚ ᱱᱤᱛᱚᱜ ᱫᱚ ᱚᱠᱟ ᱛᱤᱧ ᱪᱟᱞᱟᱜᱼᱟ ᱤᱧ ᱫᱚ? ᱡᱤᱣᱤ ᱨᱟᱲᱮᱡ ᱦᱚᱸ ᱵᱟᱝ᱾ ᱪᱟᱞᱟᱜ ᱟᱹᱧ ᱩᱱᱠᱩ ᱵᱷᱩᱴᱠᱟᱹ ᱛᱟᱠᱚ ᱴᱷᱮᱡ ᱛᱮᱦᱮᱧ ᱫᱚ ᱡᱤᱣᱤ ᱨᱟᱲᱮᱡ᱾ ᱡᱤᱣᱤ ᱨᱟᱲᱮᱡ ᱵᱟᱲᱟ ᱞᱮᱱ ᱛᱤᱧ ᱠᱷᱟᱡ ᱟᱨᱦᱚᱸᱧ ᱦᱤᱡᱩᱜᱼᱟ᱾ ᱪᱤᱠᱟᱹᱭᱟᱹᱧ ᱮᱱᱛᱮ? ᱜᱟᱹᱞᱛᱤ ᱢᱟᱧ ᱜᱟᱹᱞᱛᱤ ᱟᱠᱟᱫ᱾ ᱫᱚᱧ ᱥᱮᱱ ᱨᱩᱣᱟᱹᱲᱚᱜᱼᱟ, ᱪᱮᱛᱟᱣᱱᱟ ᱡᱟᱹᱱᱤᱡ ᱱᱤᱛᱚᱜ ᱫᱚ᱾ ᱟᱨᱦᱚᱸᱧ ᱥᱮᱱ ᱨᱩᱣᱟᱹᱲᱚᱜᱼᱟ ᱚᱸᱰᱮ ᱜᱮ᱾ ᱡᱟᱹᱱᱤᱡ ᱵᱩᱞ ᱠᱚᱦᱚᱸ ᱡᱟᱹᱱᱤᱡ ᱱᱤᱥᱟᱹ ᱠᱚ ᱯᱷᱟᱴᱟᱣᱮᱱ ᱛᱟᱭᱟ᱾ ᱱᱤᱛ ᱫᱚᱧ ᱥᱮᱱ ᱨᱩᱣᱟᱹᱲᱚᱜᱼᱟ ᱚᱸᱰᱮ ᱜᱮ᱾ ᱚᱠᱟᱭᱮᱱ ᱪᱚ ᱚᱲᱟᱜ ᱦᱚᱸ ᱡᱷᱤᱡ ᱜᱤᱧ ᱧᱮᱞ ᱮᱫᱟ, ᱱᱚᱸᱰᱮ ᱜᱤᱧ ᱫᱩᱲᱩᱵ ᱠᱟᱱᱟ᱾ ᱫᱟᱹᱲ ᱤᱲᱠᱟᱹᱣ ᱦᱮᱡ ᱮᱱᱟ᱾ ᱦᱮᱸ᱾ ᱚᱲᱟᱜ ᱫᱚ ᱤᱥᱤᱱ ᱠᱟᱱᱟ, ᱚᱲᱟᱜ ᱫᱚ ᱵᱟᱹᱧ ᱵᱚᱞᱚ ᱦᱚᱪᱚ ᱠᱟᱫᱟ᱾ ᱮᱠᱫᱚᱢ ᱫᱟᱹᱲ ᱟᱹᱜᱩ ᱠᱮᱫᱟ? ᱦᱮᱸ᱾ ᱚᱲᱟᱜ ᱫᱚ ᱮᱠᱫᱚᱢ ᱠᱩᱵᱩ ᱠᱩᱵᱩᱢ ᱫᱟᱹᱲ ᱠᱮᱫᱟ, ᱛᱤᱭᱳᱜ ᱵᱟᱹᱧ ᱛᱤᱭᱳᱜ ᱞᱮᱫ ᱢᱮᱭᱟ᱾ ᱵᱩᱞ ᱵᱟᱹᱧ ᱛᱟᱦᱮᱸ ᱠᱚᱜ, ᱛᱚᱵᱮ ᱛᱤᱭᱳᱜ ᱠᱮᱢᱟ᱾ ᱟᱢ ᱫᱚ ᱚᱠᱟᱨᱮᱢ ᱛᱟᱦᱮᱸ ᱠᱟᱱᱟ ᱟᱪᱪᱷᱟ? ᱵᱷᱩᱴᱠᱟᱹ ᱛᱟᱠᱚ ᱴᱷᱮᱡ᱾ ᱩᱱᱟᱹᱜ ᱥᱟᱺᱜᱤᱧ ᱮᱢ ᱫᱟᱹᱲ ᱜᱚᱫ ᱠᱮᱫᱟ? ᱛᱚᱵᱮ ᱵᱟᱹᱧ ᱫᱟᱹᱲᱟ ᱵᱚᱛᱚᱨ ᱛᱮᱫᱚ᱾ ᱵᱚᱛᱚᱨ ᱨᱮ ᱵᱩᱡᱽ ᱧᱟᱢ ᱠᱤᱫᱟᱹᱧ᱾ ᱚᱸᱰᱮ ᱫᱚ ᱵᱷᱩᱴᱠᱟᱹ ᱵᱟ ᱴᱷᱮᱱ ᱪᱟᱞᱟᱣ ᱟᱠᱟᱱᱟ᱾ ᱥᱟᱱᱟᱢᱤᱧ ᱵᱩᱡᱽ ᱠᱮᱫᱟ᱾ ᱵᱩᱡᱽ ᱧᱟᱢ ᱠᱤᱫᱟᱹᱧ᱾ ᱡᱮ ᱵᱷᱩᱴᱠᱟᱹ ᱟᱡ ᱵᱟ ᱴᱷᱮᱡ ᱫᱚ ᱵᱟᱹᱧ ᱪᱟᱞᱟᱣ ᱟᱠᱟᱱᱟ᱾ ᱮᱠᱫᱚᱢ ᱪᱟᱞᱟᱣ ᱟᱠᱟᱱᱟ᱾ ᱩᱱᱠᱩ ᱚᱲᱟᱜ ᱛᱤᱧ ᱪᱟᱞᱟᱣ ᱮᱠᱫᱚᱢ ᱪᱟᱞᱟᱣ ᱟᱠᱟᱱᱟ᱾ ᱡᱤᱣᱤ ᱨᱟᱲᱮᱡ ᱤᱧ ᱪᱟᱞᱟᱣ ᱞᱮᱱᱟ᱾ ᱪᱮᱫ ᱡᱤᱣᱤ ᱨᱟᱲᱮᱡ? ᱚᱸᱰᱮ ᱫᱚ ᱦᱚᱲ ᱠᱚ ᱜᱚᱡ ᱠᱟᱱ ᱛᱟᱦᱮᱱᱟ ᱥᱮ ᱪᱮᱫ? ᱡᱷᱚᱜᱽᱲᱟ ᱤᱫᱤᱧᱟ, ᱟᱫᱚ ᱵᱟᱹᱧ ᱫᱟᱹᱲᱟ᱾ ᱵᱟᱹᱧ ᱫᱟᱹᱲᱟ ᱛᱚᱵᱮ᱾ ᱤᱧ ᱫᱚ ᱵᱚᱞᱮ ᱟᱡ ᱜᱮ ᱵᱚᱞᱮ ᱧᱮᱞᱚᱜ ᱠᱟᱛᱷᱟ ᱦᱩᱭᱩᱜᱼᱟ᱾ ᱟᱡ ᱜᱮ ᱵᱚᱞᱮ, ᱟᱡ ᱜᱮ ᱵᱚᱞᱮ, ᱟᱡ ᱜᱮ ᱵᱚᱞᱮ᱾ ᱢᱟᱭᱟ ᱵᱟᱹᱧ ᱫᱟᱲᱮᱭᱟᱜ ᱠᱟᱱ ᱭᱟ᱾ ᱟᱭᱳ ᱜᱮ᱾ ᱚᱱᱟ ᱫᱟᱲᱮᱧ ᱞᱟᱜᱟᱣ ᱞᱮᱜᱮ ᱥᱮ᱾ ᱦᱟᱺᱰᱤ ᱛᱤᱧ ᱠᱚᱢ ᱡᱳᱨ ᱪᱟᱵᱟ ᱠᱮᱫᱟ᱾ ᱞᱤᱢᱵᱩ ᱨᱟᱜᱮ, ᱛᱚᱵᱮ ᱜᱤᱧ ᱫᱟᱲᱮᱭᱟᱜᱼᱟ᱾ ᱛᱚᱵᱮ ᱞᱤᱢᱵᱩ ᱨᱟᱜᱟᱢ ᱟᱢ ᱫᱚ᱾ ᱞᱤᱢᱵᱩ ᱨᱟᱜᱟᱢ᱾ ᱪᱟᱞᱟᱣ ᱢᱮ᱾ ᱪᱟᱞᱟᱣ ᱢᱮ᱾ ᱟᱹᱵᱷᱤ ᱪᱟᱞᱟᱣ ᱢᱮ᱾ ᱟᱹᱵᱷᱤ᱾ ᱚᱠᱚᱭ ᱴᱷᱮᱡ ᱤᱧ ᱪᱟᱞᱟᱜᱼᱟ? ᱩᱱᱠᱩ ᱵᱷᱩᱴᱠᱟᱹ ᱛᱟᱠᱚ ᱴᱷᱮᱡ ᱤᱧ ᱪᱟᱞᱟᱜ ᱠᱟᱱ ᱠᱷᱟᱡ ᱢᱟ ᱢᱤᱛᱟᱹᱧ ᱠᱟᱱ ᱵᱚᱞᱮ ᱵᱟᱹᱧ ᱵᱩᱡᱮᱫ ᱢᱮᱭᱟ, ᱚᱸᱰᱮᱢ ᱪᱟᱞᱟᱜ ᱠᱟᱱᱟ᱾ ᱡᱟᱦᱟᱸᱭ ᱴᱷᱮᱡ ᱵᱟᱹᱱᱩᱜ ᱠᱚᱣᱟ ᱨᱟᱺᱰᱤ ᱢᱟᱹᱭᱡᱤ ᱴᱷᱮᱡ, ᱩᱱᱠᱩ ᱴᱷᱮᱡ ᱜᱤᱧ ᱪᱟᱞᱟᱜᱼᱟ᱾ ᱩᱥᱟᱹᱫ ᱨᱟᱲᱮᱡ ᱛᱤᱧ ᱫᱚ ᱟᱨᱦᱚᱸ᱾ ᱦᱚᱸ, ᱦᱮᱡ ᱮᱱᱟ? ᱦᱮᱸ᱾ ᱦᱮᱡ ᱮᱱᱟᱢ ᱵᱚᱞᱮ? ᱦᱩᱸ᱾ ᱚᱠᱟᱨᱮᱢ ᱛᱟᱦᱮᱸ ᱠᱟᱱᱟ ᱛᱮᱦᱮᱧ ᱪᱮ? ᱩᱱᱤ ᱨᱟᱺᱰᱤ ᱢᱟᱹᱭᱡᱤ ᱴᱷᱮᱡ᱾ ᱚᱠᱚᱭ ᱴᱷᱮᱡ ᱢᱮᱱ ᱠᱮᱫᱟ? ᱩᱱᱤ ᱨᱟᱺᱰᱤ ᱢᱟᱹᱭᱡᱤ ᱴᱷᱮᱡ᱾ ᱩᱱᱤ ᱴᱷᱮᱡ? ᱦᱮᱸ᱾ ᱩᱱᱤ ᱫᱚ ᱵᱟᱢ ᱵᱟᱲᱟᱭᱟ? ᱩᱱᱤ ᱚᱠᱟ ᱞᱮᱠᱟᱱ ᱦᱚᱲ ᱠᱟᱱᱟᱭ? ᱚᱠᱟ ᱞᱮᱠᱟᱱ ᱦᱚᱲ ᱠᱟᱱᱟᱭ? ᱤᱧ ᱫᱚ ᱵᱟᱹᱧ ᱵᱟᱰᱟᱭᱟ᱾ ᱩᱱᱤ ᱴᱷᱮᱡ ᱫᱚ ᱢᱤᱫ ᱨᱚᱠᱚᱢ ᱦᱚᱲ ᱠᱚ ᱛᱟᱦᱮᱱ ᱠᱟᱱᱟ, ᱢᱤᱫ ᱛᱟᱞᱟ ᱦᱚᱲ ᱠᱚ ᱛᱟᱦᱮᱱ ᱠᱟᱱᱟ, ᱥᱤᱧ ᱠᱟᱱ ᱧᱤᱫᱟᱹ ᱠᱟᱱ ᱪᱮᱫ ᱪᱚ, ᱢᱤᱫ ᱨᱚᱠᱚᱢ ᱦᱚᱲ ᱠᱚ ᱛᱟᱦᱮᱱ ᱠᱟᱱᱟ᱾ ᱚᱸᱰᱮᱢ ᱪᱟᱞᱟᱣ ᱟᱠᱟᱱ ᱛᱟᱦᱮᱱᱟ? ᱦᱮᱸ, ᱚᱸᱰᱮ ᱜᱤᱧ ᱪᱟᱞᱟᱣ ᱟᱠᱟᱱ ᱛᱟᱦᱮᱱᱟ᱾ ᱩᱱᱤ ᱴᱷᱮᱱ ᱪᱟᱞᱟᱣ ᱟᱠᱟᱱ ᱛᱟᱦᱮᱱᱟ? ᱦᱮᱸ᱾ ᱦᱟᱨᱜᱤᱥ, ᱟᱢ ᱫᱚ ᱞᱟᱭ ᱠᱮᱫ ᱢᱤᱭᱟᱹᱧ, ᱟᱨ ᱚᱱᱠᱟᱱ ᱦᱚᱲ ᱴᱷᱮᱱ ᱫᱚ ᱪᱮᱫᱟᱜ ᱮᱢ ᱪᱟᱞᱟᱜ ᱠᱟᱱᱟ? ᱛᱚᱵᱮ ᱚᱠᱟᱛᱤᱧ ᱪᱟᱞᱟᱜ? ᱚᱠᱟ ᱛᱮᱪᱚᱢ ᱪᱟᱞᱟᱜ? ᱴᱷᱮᱸᱜᱟ ᱢᱟᱨᱮ ᱥᱮ ᱦᱟᱸᱰᱮ ᱦᱟᱸᱰᱮ ᱫᱟᱹᱲ ᱵᱟᱲᱟᱭ ᱢᱮ᱾ ᱨᱟᱡᱟ ᱠᱚᱲᱟ ᱪᱟᱵᱟ ᱠᱮᱫᱤᱧᱟ᱾ ᱢᱟ ᱚᱲᱟᱜ ᱠᱷᱚᱱ ᱦᱚᱸᱭ ᱞᱟᱜᱟ ᱩᱰᱩᱝ ᱠᱤᱫᱤᱧᱟᱹ᱾ ᱟᱨ ᱡᱩᱨᱤ ᱯᱟᱹᱨᱤᱭᱟᱱ ᱦᱚᱲ ᱴᱷᱮᱡ ᱤᱧ ᱪᱟᱞᱟᱜ ᱠᱟᱱ ᱠᱷᱟᱡ ᱡᱤᱣᱤ ᱨᱟᱲᱮᱡ, ᱛᱚ ᱚᱱᱛᱮ ᱦᱚᱸ ᱢᱤᱛᱟᱹᱧ ᱠᱟᱱᱟ, "ᱟᱢ ᱫᱚ ᱩᱱᱤ ᱴᱷᱮᱡ ᱜᱮᱢ ᱡᱟᱶᱟᱭᱚᱜ ᱠᱟᱱᱟ᱾" ᱟᱨ ᱨᱟᱺᱰᱤ ᱢᱟᱹᱭᱡᱤ ᱴᱷᱮᱡ ᱡᱤᱣᱤ ᱨᱟᱲᱮᱡ ᱤᱧ ᱪᱟᱞᱟᱜ ᱠᱟᱱ ᱠᱷᱟᱡ ᱚᱸᱰᱮ ᱦᱚᱸ ᱡᱩᱫᱟᱹ ᱜᱮ ᱥᱟᱪᱟᱣ ᱫᱟᱭ᱾ ᱟᱨ ᱜᱚ ᱟᱨ ᱵᱟᱵᱟ ᱴᱷᱮᱡ ᱢᱟ ᱨᱤᱥᱛᱟ ᱢᱟ ᱛᱚᱯᱟᱜ ᱟᱠᱟᱫ ᱤᱧ ᱞᱟᱦᱟᱨᱮ ᱥᱟᱹᱨᱤᱜᱮ᱾ ᱜᱚ ᱟᱨ ᱵᱟᱵᱟ ᱧᱮᱞᱛᱮ ᱮᱱᱛᱮ ᱥᱤᱞᱯᱤᱧ ᱨᱮᱭᱟᱜ ᱫᱩᱣᱟᱹᱨᱤᱧ ᱥᱤᱧ ᱞᱤᱫᱟᱹᱧ᱾ ᱟᱫᱚ ᱱᱤᱛᱚᱜ ᱫᱚ ᱡᱤᱣᱤ ᱨᱟᱲᱮᱡ ᱫᱚ ᱤᱧ ᱫᱚ ᱚᱠᱟᱨᱤᱧ ᱪᱟᱞᱟᱜᱼᱟ? ᱱᱚᱣᱟ ᱵᱟᱵᱮᱨ ᱛᱮᱜᱮ ᱡᱟᱦᱟᱸ ᱨᱮ ᱟᱨ ᱠᱷᱟᱡ ᱤᱧ ᱯᱟᱹᱥᱤ ᱜᱚᱡᱚᱜ ᱟᱹᱧ᱾ ᱤᱧ ᱫᱚ ᱡᱤᱣᱤ ᱨᱟᱲᱮᱡ ᱞᱟᱹᱜᱤᱫ ᱴᱷᱟᱹᱭ ᱦᱚᱸ ᱵᱟᱹᱧ ᱫᱚᱦᱚ ᱞᱮᱫᱟ᱾ ᱥᱟᱹᱨᱤᱜᱮ ᱫᱤᱥᱚᱢ ᱨᱮᱱ ᱠᱩᱲᱤ ᱠᱚ ᱥᱮ ᱵᱟᱹᱦᱩ ᱠᱩᱲᱤ ᱠᱚ ᱜᱚ ᱵᱟᱵᱟ ᱴᱷᱮᱡ ᱠᱷᱚᱱ ᱫᱚ ᱥᱮ ᱵᱚᱭᱦᱟ ᱴᱷᱮᱡ ᱠᱷᱚᱱ ᱦᱚᱸ ᱟᱞᱚᱯᱮ ᱵᱟᱹᱲᱤᱡᱚᱜᱼᱟ᱾ ᱟᱨ ᱠᱷᱟᱡ ᱡᱤᱣᱤ ᱨᱟᱲᱮᱡ ᱞᱟᱹᱜᱤᱫ ᱴᱷᱟᱹᱭ ᱜᱮ ᱵᱟᱹᱧ ᱫᱚᱦᱚ ᱞᱮᱫᱟ ᱤᱧ ᱫᱚ᱾ ᱥᱟᱹᱨᱤᱜᱮ ᱜᱚ ᱵᱟᱵᱟ ᱴᱷᱮᱡ ᱠᱷᱚᱱ ᱦᱚᱸᱧ ᱵᱟᱹᱲᱤᱡ ᱮᱱᱟ᱾ ᱟᱨ ᱫᱤᱥᱚᱢ ᱨᱮᱱ ᱵᱟᱹᱦᱩ ᱠᱩᱲᱤ ᱠᱚ ᱥᱮ ᱠᱩᱲᱤ ᱠᱚ ᱛᱤᱥ ᱦᱚᱸ ᱱᱚᱝᱠᱟ ᱫᱚ ᱟᱞᱚᱯᱮ ᱵᱟᱹᱲᱤᱡᱟ ᱟᱯᱮ ᱫᱚ, ᱵᱟᱠᱷᱟᱡ ᱤᱧ ᱞᱮᱠᱟᱜᱮ ᱟᱯᱮ ᱦᱚᱸ ᱱᱚᱝᱠᱟ ᱛᱟᱞᱟ ᱴᱟᱺᱰᱤ ᱨᱮᱯᱮ ᱛᱟᱦᱮᱱᱟ᱾ ᱜᱚ ᱟᱨ ᱵᱟᱵᱟᱣᱟᱜ ᱠᱟᱛᱷᱟᱧ ᱫᱚᱦᱚ ᱞᱮᱠᱷᱟᱱ ᱤᱧ ᱛᱤᱦᱤᱧ ᱡᱤᱣᱤ ᱨᱟᱲᱮᱡ ᱞᱟᱹᱜᱤᱫ ᱴᱷᱟᱹᱭ ᱤᱧ ᱧᱟᱢ ᱠᱮᱭᱟ᱾ ᱥᱟᱹᱨᱤᱜᱮ ᱜᱚ ᱟᱨ ᱵᱟᱵᱟᱣᱟᱜ ᱠᱟᱛᱷᱟ ᱵᱟᱹᱧ ᱫᱚᱦᱚ ᱞᱮᱫ ᱛᱮ ᱤᱧ ᱫᱚ ᱛᱟᱞᱟ ᱴᱟᱺᱰᱤ ᱨᱤᱧ ᱛᱟᱦᱮᱸᱭᱮᱱᱟ᱾ ᱟᱫᱚ ᱱᱤᱛ ᱫᱚ ᱤᱧᱟᱹᱜ ᱢᱮᱫ ᱞᱩᱛᱩᱨ ᱡᱟᱦᱟᱸ ᱥᱮᱫ ᱜᱮ ᱪᱟᱞᱟᱜ ᱛᱤᱧ ᱚᱱᱛᱮ ᱜᱤᱧ ᱪᱟᱞᱟᱜᱼᱟ, ᱟᱨ ᱠᱷᱟᱡ ᱫᱚ